ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱟᱹᱧ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ᱾ ᱟᱨ ᱱᱤᱛᱚᱝ ᱫᱚ ᱱᱟᱦᱟᱜ ᱛᱟᱵᱚᱱ ᱤᱧ ᱢᱤᱱᱟᱹᱧᱟ ᱱᱚᱜᱼᱚᱭ ᱵᱟᱹᱫᱽ ᱥᱮᱱ ᱨᱮ᱾ ᱛᱚ ᱚᱱᱠᱟᱛᱮ ᱢᱩᱡ ᱟᱲᱟᱜ ᱜᱚᱴᱟᱧ ᱧᱮᱞ ᱵᱟᱲᱟ ᱠᱮᱜᱼᱟ ᱡᱚᱛᱚ ᱵᱟᱹᱫᱽ ᱨᱮ, ᱡᱟᱦᱟᱸ ᱛᱤᱱᱟᱹᱜ ᱱᱟᱦᱟᱜ ᱤᱧ ᱫᱟᱬᱟ ᱫᱟᱲᱮᱭᱟᱜ ᱨᱮ, ᱛᱚ ᱤᱱᱟᱹᱜ ᱡᱚᱛᱚ ᱵᱟᱹᱫᱽ ᱨᱤᱧ ᱧᱮᱞ ᱵᱟᱲᱟ ᱠᱮᱜᱼᱟᱹᱧ ᱢᱩᱡ ᱟᱲᱟᱜ ᱠᱚ᱾ ᱛᱚ ᱢᱩᱡ ᱟᱲᱟᱜ ᱜᱮ ᱢᱤᱫᱴᱤᱡ ᱦᱚᱸ ᱵᱟᱹᱧ ᱧᱟᱢ ᱞᱮᱜᱼᱟ᱾ ᱟᱨ ᱱᱚᱣᱟ ᱱᱚᱛᱮ ᱚᱱᱟ ᱥᱚᱛᱟ ᱡᱟᱭᱜᱟ ᱠᱚᱛᱮ ᱫᱚ ᱫᱟᱜ ᱠᱚ ᱢᱮᱱᱟᱜᱼᱟ, ᱛᱚ ᱞᱚᱥᱚᱫ ᱠᱚᱧ ᱞᱚᱥᱚᱫ ᱵᱟᱲᱟᱭᱮᱱᱟ᱾ ᱟᱫᱚ ᱱᱤᱛᱚᱝ ᱦᱮᱡ ᱟᱠᱟᱱᱟᱹᱧ, ᱥᱮᱴᱮᱨ ᱟᱠᱟᱱᱟᱹᱧ᱾ ᱱᱚᱜᱼᱚᱭ ᱱᱚᱛᱮ ᱨᱮ ᱟᱦᱟᱨ ᱢᱮᱱᱟᱜᱼᱟ, ᱮᱸᱰᱮ ᱯᱩᱨᱟᱹ ᱥᱩᱲᱟᱹ ᱜᱟᱡᱟᱲ ᱜᱮᱭᱟ ᱫᱷᱟᱨᱮ ᱫᱷᱟᱨᱮ ᱛᱮᱫᱚ, ᱟᱨ ᱵᱷᱤᱛᱤᱨ ᱨᱮ ᱩᱯᱟᱹᱞ ᱠᱚ ᱢᱮᱱᱟᱜ ᱵᱟᱲᱟᱜᱼᱟ᱾ ᱛᱚ ᱱᱚᱰᱮᱧ ᱟᱹᱨᱩᱵ ᱛᱟᱨᱟᱜ ᱠᱟᱹᱱᱟᱹᱧ᱾ ᱟᱨ ᱱᱚᱛᱮ ᱨᱮ ᱱᱟᱦᱟᱜ ᱚᱱᱟ ᱟᱦᱟᱨ ᱨᱮ ᱪᱮᱫ ᱟᱲᱟᱜ ᱪᱚᱝ ᱢᱮᱱᱟᱜᱼᱟ ᱠᱚ ᱞᱟᱹᱭᱮᱜᱼᱟ, ᱛᱚ ᱚᱱᱟᱜᱮ ᱟᱨᱚᱧ ᱧᱮᱞ ᱛᱟᱨᱟᱭ ᱞᱟᱹᱜᱤᱫ᱾ ᱢᱩᱡ ᱟᱲᱟᱜ ᱢᱟ ᱵᱟᱹᱧ ᱧᱟᱢ ᱞᱮᱜᱼᱟ᱾ ᱛᱚ ᱵᱷᱤᱰᱤᱭᱳ ᱨᱮ ᱛᱟᱵᱚᱱ ᱡᱚᱲᱟᱣ ᱠᱟᱛᱮᱱ ᱛᱟᱦᱮᱱ ᱯᱮ᱾ ᱟᱨ ᱪᱮᱫ ᱟᱲᱟᱜ ᱱᱟᱦᱟᱜ ᱧᱟᱢᱚᱜ ᱠᱟᱱᱟ, ᱵᱟᱲᱟᱭ ᱦᱚᱪᱚ ᱵᱚᱱᱟᱹᱧ᱾ ᱛᱚ ᱱᱚᱝᱠᱟ ᱜᱮ ᱛᱟᱵᱚᱱ ᱡᱚᱲᱟᱣ ᱠᱟᱛᱮᱱ ᱛᱟᱦᱮᱸ ᱠᱚᱜ ᱯᱮ᱾ ᱱᱚᱜᱼᱚᱭ ᱱᱚᱝᱠᱟ ᱜᱮ ᱛᱟᱵᱚᱱ ᱮᱠᱞᱟ ᱜᱮ ᱫᱟᱬᱟ ᱵᱟᱲᱟ ᱦᱩᱭᱩᱜ ᱠᱟᱱᱟ᱾ ᱟᱲᱟᱜ ᱥᱤᱫ ᱦᱚᱸ ᱟᱨ ᱚᱠᱚᱭᱮᱢ ᱰᱚᱰᱮ ᱠᱚᱣᱟ? ᱛᱚ ᱡᱚᱴᱟᱣ ᱠᱚ ᱚᱱᱠᱟ ᱛᱟᱵᱚᱱ ᱵᱟᱹᱧ ᱧᱟᱢ ᱞᱮᱫ ᱠᱚᱣᱟ, ᱚᱱᱟ ᱠᱷᱟᱹᱛᱤᱨ ᱮᱠᱞᱟ ᱜᱤᱧ ᱦᱮᱡ ᱟᱠᱟᱱᱟ᱾ ᱟᱨ ᱵᱟᱦᱟᱫᱩᱨ ᱥᱚᱨᱮᱱ ᱫᱟᱫᱟ ᱛᱟᱹᱠᱤᱱ ᱠᱚᱢᱮᱰᱤ ᱵᱷᱤᱰᱤᱭᱳ ᱠᱤᱱ ᱵᱮᱱᱟᱣᱮᱫ ᱞᱮᱠᱟ, ᱟᱹᱛᱩ ᱵᱟᱹᱦᱩ ᱠᱩᱲᱤ ᱠᱟᱛᱷᱟ, ᱛᱚ ᱡᱚᱴᱟᱜ ᱠᱷᱟᱱ ᱫᱚᱢ ᱯᱚᱴᱟᱜ ᱜᱮᱭᱟᱢ᱾ ᱟᱨ ᱱᱚᱜᱼᱚ ᱱᱚᱝᱠᱟ ᱟᱵᱚ ᱢᱟ ᱡᱟᱦᱟᱸ ᱛᱤᱥ ᱨᱮ ᱫᱤᱥᱚᱢ ᱵᱚᱱ ᱦᱤᱡᱩᱜ ᱠᱟᱱᱟ, ᱛᱚ ᱟᱨ ᱤᱱᱟᱹᱜ ᱠᱚᱢ ᱫᱤᱱ ᱨᱮ ᱚᱠᱚᱭ ᱥᱟᱞᱟᱜ ᱮᱢ ᱡᱚᱴᱟᱣ ᱜᱚᱫᱚᱜ ᱛᱮᱢ ᱯᱚᱴᱟᱜ ᱟᱢ, ᱚᱱᱠᱟ ᱫᱮᱞᱟ ᱟᱲᱟᱜ ᱥᱤᱫ ᱵᱚᱱ ᱪᱟᱞᱟᱜᱼᱟ ᱢᱮᱱᱛᱮ᱾ ᱛᱚ ᱚᱱᱟ ᱤᱫᱤ ᱛᱮ ᱱᱟᱦᱟᱜ ᱚᱠᱚᱭ ᱦᱚᱸ ᱵᱟᱹᱧ ᱰᱚᱰᱮ ᱞᱮᱫ ᱠᱚᱣᱟ, ᱟᱫᱚ ᱮᱠᱞᱟ ᱜᱤᱧ ᱦᱮᱡ ᱟᱠᱟᱱᱟ ᱛᱟᱵᱚ᱾ ᱟᱨ ᱟᱹᱣᱨᱤ ᱵᱚᱱ ᱥᱮᱴᱮᱨᱚᱜ ᱜᱮᱭᱟ ᱱᱟᱦᱟᱜ᱾ ᱯᱩᱨᱟᱹ ᱜᱟᱡᱟᱲ ᱜᱟᱡᱟᱲ ᱜᱮ ᱧᱮᱞᱚᱜ ᱠᱟᱱᱟ, ᱵᱚᱛᱚᱨ ᱵᱚᱛᱚᱨ ᱜᱮ, ᱵᱚᱛᱚᱨ ᱦᱚᱸ ᱵᱩᱡᱷᱟᱹᱜ ᱠᱟᱱ ᱜᱮᱭᱟ, ᱤᱱᱟᱹᱜ ᱜᱟᱡᱟᱲ ᱪᱟᱵᱟ ᱟᱠᱟᱱᱟ ᱠᱷᱟᱹᱞᱤ ᱟᱦᱟᱨ ᱠᱚ᱾ ᱟᱨ ᱟᱹᱰᱤ ᱫᱤᱱ ᱠᱷᱚᱱᱟᱜ ᱛᱟᱵᱚ ᱵᱟᱹᱧ ᱦᱮᱡ ᱵᱟᱲᱟ ᱟᱠᱟᱱᱟ᱾ ᱥᱮᱴᱮᱨ ᱮᱱᱟᱹᱧ ᱛᱟᱵᱚ ᱱᱤᱛᱚᱝ ᱫᱚ᱾ ᱟᱨ ᱱᱚᱜᱼᱚᱭ ᱛᱤᱱᱟᱹᱜ ᱵᱚᱨᱚ ᱜᱮ ᱧᱮᱞᱚᱜ ᱠᱟᱱᱟ᱾ ᱟᱨ ᱱᱤᱛᱚᱝ ᱚᱠᱚᱭ ᱦᱚᱸ ᱵᱟᱹᱱᱩᱜ ᱠᱚᱣᱟ ᱦᱚᱲ ᱱᱚᱸᱰᱮ ᱟᱦᱟᱨ ᱨᱮ, ᱛᱚ ᱤᱧ ᱮᱠᱞᱟ ᱜᱤᱭᱟᱹᱧ᱾ ᱛᱚ ᱧᱮᱞ ᱞᱮᱜᱮ ᱵᱚᱱ᱾ ᱟᱨ ᱞᱟᱹᱭᱮᱜᱼᱟ ᱠᱚ ᱟᱲᱟᱜ ᱫᱚ ᱟᱦᱟᱨ ᱞᱟᱛᱟᱨ ᱨᱮ ᱢᱮᱱᱟᱜᱼᱟ᱾ ᱢᱤᱫ ᱫᱷᱟᱣ ᱢᱤᱫ ᱫᱷᱟᱣ ᱫᱚᱢ ᱵᱩᱡᱷᱟᱹᱣ ᱜᱚᱫᱟ ᱟᱦᱟᱨ ᱞᱟᱛᱟᱨ ᱨᱮᱫᱚ ᱫᱟᱜ ᱵᱷᱤᱛᱤᱨ ᱨᱮ, ᱚᱱᱟ ᱦᱚᱸ ᱵᱩᱡᱷᱟᱹᱣ ᱠᱟᱱ ᱜᱮᱭᱟ ᱟᱦᱟᱨ ᱞᱟᱛᱟᱨ ᱨᱮ᱾ ᱛᱚ ᱫᱟᱜ ᱵᱷᱤᱛᱤᱨ ᱨᱮᱫᱚ ᱱᱟᱦᱟᱜ ᱵᱟᱝ ᱜᱮ ᱛᱟᱵᱚᱱ, ᱟᱦᱟᱨ ᱞᱟᱛᱟᱨ ᱨᱮ ᱦᱩᱭᱩᱜ ᱠᱟᱱᱟ ᱱᱚᱣᱟ ᱯᱟᱦᱴᱟ ᱱᱚᱛᱮ ᱱᱚᱣᱟ ᱟᱲᱮ ᱢᱮᱱᱟᱜᱼᱟ᱾ ᱛᱚ ᱚᱱᱛᱮ ᱞᱟᱛᱟᱨ ᱥᱮᱱ ᱦᱟᱸᱜ, ᱛᱚ ᱚᱱᱛᱮ ᱨᱮ ᱟᱲᱟᱜ ᱫᱚ ᱢᱮᱱᱟᱜᱼᱟ᱾ ᱟᱨ ᱧᱮᱞ ᱞᱮᱜᱮ ᱵᱚᱱ ᱛᱤᱱᱟᱹᱜ ᱥᱚᱠᱛᱚ ᱟᱲᱟᱜ ᱟᱠᱟᱱᱟ᱾ ᱱᱚᱜᱼᱚᱭ ᱱᱚᱣᱟ ᱫᱚ ᱦᱩᱭᱩᱜ ᱠᱟᱱᱟ ᱛᱟᱵᱚᱱ ᱟᱵᱚ ᱜᱟᱶᱞᱟ ᱦᱟᱜ ᱟᱦᱟᱨ ᱠᱟᱱᱟ ᱱᱟᱦᱟᱜ, ᱫᱩᱞᱠᱤ ᱟᱦᱟᱨ ᱢᱮᱱᱛᱮ ᱠᱚ ᱢᱮᱛᱟᱜᱼᱟ, ᱫᱩᱞᱠᱤ ᱟᱦᱟᱨ ᱠᱟᱱᱟ᱾ ᱟᱨ ᱩᱲᱤᱭᱟᱹ ᱛᱮᱫᱚ ᱠᱚ ᱢᱮᱛᱟᱜᱼᱟ ᱫᱮᱥᱩᱣᱟ ᱵᱚᱱᱫᱷᱚ᱾ ᱛᱚ ᱱᱚᱜᱼᱚ ᱱᱚᱝᱠᱟ ᱟᱹᱰᱤ ᱞᱟᱹᱴᱩ ᱜᱮᱭᱟ, ᱦᱟᱹᱠᱩ ᱠᱚᱦᱚᱸ ᱯᱩᱨᱟᱹ ᱢᱮᱱᱟᱜ ᱠᱚᱣᱟ ᱢᱟᱨᱟᱝ ᱢᱟᱨᱟᱝ ᱠᱚ᱾ ᱟᱨ ᱫᱷᱟᱨᱮ ᱫᱷᱟᱨᱮ ᱛᱮ ᱱᱚᱜᱼᱚ ᱱᱚᱝᱠᱟ ᱠᱟᱛᱮ ᱠᱟᱹᱣᱦᱟᱹ ᱫᱟᱨᱮ ᱠᱚ ᱯᱮᱨᱮᱡ ᱟᱠᱟᱱᱟ᱾ ᱟᱨ ᱱᱚᱣᱟ ᱯᱟᱥᱴᱟ ᱫᱚ ᱦᱩᱭᱩᱜ ᱠᱟᱱᱟ, ᱱᱚᱣᱟ ᱫᱚ ᱱᱤᱡᱮ ᱠᱚ ᱵᱮᱱᱟᱣ ᱟᱠᱟᱫᱼᱟ ᱱᱟᱦᱟᱜ ᱟᱠᱚ ᱚᱲᱟᱜ ᱦᱚᱲ ᱜᱮ᱾ ᱚᱱᱟ ᱥᱩᱨ ᱥᱩᱨ ᱢᱮᱱᱟᱜᱼᱟ ᱱᱚᱣᱟ ᱪᱮᱛᱟᱱ ᱟᱨ ᱟᱵᱚ ᱜᱟᱶᱞᱟ ᱟᱦᱟᱨ ᱞᱟᱛᱟᱨ ᱨᱮ ᱱᱚᱜᱼᱚ ᱱᱚᱝᱠᱟᱛᱮ᱾ ᱛᱚ ᱥᱩᱲᱟᱹ ᱜᱟᱡᱟᱲ ᱟᱠᱟᱱᱟ᱾ ᱢᱟᱲᱟᱝ ᱫᱚ ᱟᱹᱰᱤ ᱡᱳᱨ ᱩᱯᱟᱹᱞ ᱠᱚ ᱛᱟᱦᱮᱸ ᱠᱟᱱ ᱛᱟᱦᱮᱱᱚᱜ, ᱛᱚ ᱱᱮᱛᱟᱨ ᱫᱚ ᱯᱷᱟᱫᱟ ᱧᱚᱜ ᱟᱠᱟᱱᱟ ᱯᱷᱟᱫᱟ ᱫᱚ᱾ ᱨᱚᱠᱚᱡ ᱚᱣᱟᱨ ᱠᱚᱫᱚ ᱜᱟᱱᱚᱜᱼᱟ᱾ ᱛᱤᱱᱟᱹᱜ ᱜᱟᱡᱟᱲ ᱜᱮᱭᱟ ᱪᱮ, ᱩᱱᱟᱹᱜ ᱫᱚ ᱵᱟᱭ ᱜᱟᱡᱟᱲᱟ, ᱟᱫᱚ ᱜᱟᱹᱦᱤᱨ ᱧᱚᱜ ᱜᱮᱭᱟ ᱥᱮ ᱨᱟᱵᱟᱝᱟ᱾ ᱱᱚᱜᱼᱚ ᱱᱚᱝᱠᱟᱛᱮ ᱱᱚᱣᱟ ᱫᱚ ᱟᱦᱟᱨ ᱞᱟᱛᱟᱨ᱾ ᱛᱚ ᱯᱩᱨᱟᱹ ᱱᱚᱝᱠᱟ ᱛᱮᱫᱚ ᱡᱟᱹᱯᱩᱫ ᱫᱤᱱ ᱞᱮᱠᱟ ᱜᱮ ᱵᱩᱡᱷᱟᱹᱜ ᱠᱟᱱᱟ, ᱫᱟᱜ ᱠᱚ ᱞᱤᱸᱡᱤᱱ ᱠᱟᱱᱟ ᱱᱚᱰᱮ ᱟᱦᱟᱨ ᱠᱷᱚᱱᱟᱜ ᱚᱰᱚᱠᱚᱜ ᱠᱟᱱᱟ᱾ ᱛᱚ ᱱᱚᱜᱼᱚ ᱱᱚᱣᱟ ᱠᱚᱨᱮ ᱪᱟᱛᱚᱢ ᱟᱲᱟᱜ ᱟᱲᱟᱜ ᱵᱟᱲᱟ ᱟᱠᱟᱱᱟ ᱱᱚᱜᱼᱚᱭ᱾ ᱱᱚᱣᱟ ᱵᱚᱱ ᱤᱫᱤ ᱛᱚᱨᱟᱭᱟ᱾ ᱦᱮᱡ ᱟᱠᱟᱱ ᱨᱮᱵᱚᱱ ᱱᱚᱰᱮ ᱜᱮ, ᱦᱳᱭ, ᱪᱟᱛᱚᱢ ᱟᱲᱟᱜ ᱦᱚᱸ ᱧᱟᱢᱚᱜ ᱠᱟᱱᱟ ᱟᱨ ᱥᱤᱨᱜᱤᱴᱤ ᱟᱲᱟᱜ ᱦᱚᱸ᱾ ᱛᱚ ᱢᱤᱫ ᱫᱷᱟᱣ ᱛᱮ ᱵᱟᱨᱭᱟ ᱟᱲᱟᱜ ᱤᱫᱤ ᱛᱚᱨᱟᱭᱟᱵᱚᱱ᱾ ᱟᱨ ᱱᱚᱜᱼᱚ ᱱᱚᱰᱮ ᱟᱫᱷᱟᱱ ᱟᱲᱟᱜ ᱧᱚᱜ ᱟᱠᱟᱱᱟ ᱱᱚᱜᱼᱚᱭ᱾ ᱫᱟᱜ ᱢᱮᱱᱟᱜᱼᱟ, ᱵᱚᱞᱚᱱ ᱦᱚᱸ ᱨᱮᱭᱟᱲ ᱜᱮ ᱵᱩᱡᱷᱟᱹᱜ ᱠᱟᱱᱟ᱾ ᱛᱚ ᱥᱤᱫ ᱞᱮᱜᱤᱧ ᱛᱟᱵᱚ᱾ ᱫᱟᱬᱟ ᱫᱟᱬᱟ ᱛᱮ ᱟᱹᱰᱤ ᱡᱤᱞᱤᱧᱤᱧ ᱥᱮᱴᱮᱨᱮᱱᱟ ᱛᱟᱵᱚᱱ᱾ ᱱᱤᱛᱚᱝ ᱛᱮ ᱦᱤᱱᱟᱹᱝ ᱨᱟᱭᱨᱚᱝᱯᱩᱨ ᱜᱟᱱᱤᱧ ᱥᱮᱴᱮᱨ ᱠᱟᱜᱼᱟ, ᱩᱱᱟᱹᱜ ᱡᱤᱞᱤᱧᱤᱧ ᱛᱟᱲᱟᱢ ᱠᱟᱜᱼᱟ, ᱜᱚᱴᱟ ᱵᱟᱹᱫᱽ ᱵᱟᱹᱫᱽ ᱛᱤᱧ ᱛᱟᱲᱟᱢ ᱟᱹᱜᱩᱭᱮᱫ ᱫᱚ, ᱧᱮᱞ ᱯᱟᱱᱛᱮ ᱯᱟᱱᱛᱮ ᱛᱮ᱾ ᱛᱚ ᱱᱚᱛᱮ ᱦᱩᱭᱮᱱᱟ, ᱟᱨ ᱠᱟᱹᱴᱤᱡ ᱠᱷᱟᱱ ᱱᱚᱛᱮ ᱠᱩᱞᱟᱹᱭ ᱵᱤᱨᱟᱹ, ᱚᱱᱛᱮ ᱠᱩᱞᱟᱹᱭ ᱵᱤᱨᱟᱹ ᱥᱮᱱ ᱟᱠᱟᱱᱟ, ᱟᱨ ᱱᱚᱛᱮ ᱢᱟ ᱟᱵᱚ ᱟᱹᱛᱩ ᱚᱱᱛᱮ ᱢᱟᱲᱟᱝ ᱥᱮᱱ᱾ ᱛᱚ ᱟᱲᱟᱜ ᱫᱚ ᱱᱚᱜᱼᱚ ᱱᱚᱰᱮ ᱢᱮᱱᱟᱜᱼᱟ, ᱱᱚᱜᱼᱚᱭ ᱛᱟᱨᱟᱱ ᱛᱤᱱᱟᱹᱜ ᱵᱟᱜᱟᱱ ᱟᱠᱟᱫ ᱞᱮᱠᱟ ᱟᱹᱰᱤ ᱪᱮᱦᱨᱟ ᱧᱮᱞᱚᱜ ᱠᱟᱱᱟ, ᱡᱤᱭᱟᱹᱲ ᱜᱮ᱾ ᱱᱚᱜᱼᱚᱭ ᱱᱚᱣᱟ ᱟᱲᱟᱜ ᱤᱫᱤ ᱜᱮ ᱛᱟᱵᱚᱱᱤᱧ ᱦᱮᱡ ᱟᱠᱟᱱᱟ᱾ ᱪᱟᱥ ᱟᱠᱟᱫ ᱞᱮᱠᱟ ᱱᱚᱣᱟ ᱦᱚᱸ ᱢᱤᱫᱴᱤᱡ ᱰᱷᱚᱰᱟ ᱨᱮ ᱟᱲᱟᱜ ᱴᱷᱤᱠ ᱟᱠᱟᱱᱟ᱾ ᱱᱚᱣᱟ ᱫᱚ ᱦᱤᱲᱢᱤᱪᱟᱹ ᱟᱲᱟᱜ ᱠᱟᱱᱟ᱾ ᱛᱚ ᱟᱵᱚ ᱟᱹᱛᱩ ᱨᱮᱱ ᱫᱚ ᱡᱚᱛᱚ ᱦᱚᱲ ᱱᱚᱰᱮᱱᱟᱜ ᱜᱮᱠᱚ ᱥᱤᱫᱟ᱾ ᱥᱤᱫ ᱥᱤᱫ ᱛᱮ ᱯᱩᱨᱟᱹ ᱠᱚ ᱡᱚᱢ ᱪᱟᱨᱦᱟ ᱤᱫᱤ ᱟᱠᱟᱫ, ᱩᱱᱟᱹᱜ ᱦᱮᱣᱮᱨ ᱫᱚ ᱵᱟᱭ ᱵᱩᱡᱷᱟᱹᱜᱼᱟ᱾ ᱱᱚᱜᱼᱚᱭ ᱛᱟᱨᱟᱝ ᱱᱚᱝᱠᱟᱛᱮ ᱱᱚᱜᱼᱚᱭ ᱟᱹᱰᱤ ᱢᱟᱨᱟᱝ ᱛᱮ ᱟᱲᱟᱜ ᱟᱠᱟᱱᱟ᱾ ᱛᱚ ᱱᱤᱛᱚᱝ ᱥᱤᱫ ᱞᱟᱹᱜᱤᱧ ᱛᱟᱵᱚᱱ᱾ ᱥᱤᱫ ᱟᱵᱚᱱ᱾ ᱥᱤᱫ ᱦᱩᱭ ᱠᱟᱛᱮ ᱱᱟᱦᱟᱜ ᱛᱤᱱᱟᱹᱜ ᱜᱟᱱ ᱤᱫᱤᱭᱮᱫ ᱟᱹᱧ, ᱩᱱᱟᱹᱜ ᱰᱷᱮᱨ ᱫᱚ ᱫᱟᱛᱨᱚᱢ ᱛᱮᱢ ᱜᱮᱫ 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 ᱞᱮᱠᱷᱟᱱ ᱦᱚᱸ ᱟᱹᱰᱤ ᱜᱟᱱᱮᱢ ᱜᱮᱫ ᱜᱚᱫᱟ᱾ ᱛᱚ ᱚᱱᱟ ᱰᱩᱜᱤ ᱰᱩᱜᱤ ᱱᱟᱦᱟᱜ ᱤᱧ ᱥᱤᱫᱟ ᱛᱟᱵᱚ᱾ ᱤᱱᱟᱹ ᱫᱚ ᱵᱟᱞᱮ ᱵᱟᱞᱮᱭᱟᱜ ᱫᱚ ᱪᱮᱨᱦᱟ ᱤᱥᱤᱱᱚᱜᱼᱟ᱾ ᱟᱨ ᱱᱚᱛᱮ ᱦᱟᱲᱟᱢ ᱦᱟᱲᱟᱢᱟᱜ ᱦᱚᱸ ᱤᱥᱤᱱᱚᱜ ᱜᱮᱭᱟ᱾ ᱛᱚ ᱩᱱᱟᱹᱜ ᱰᱷᱮᱨ ᱢᱮᱱᱟᱜᱼᱟ ᱫᱚ ᱟᱲᱟᱜ, ᱛᱚ ᱵᱟᱪᱷᱟᱣ ᱵᱟᱪᱷᱟᱣ ᱫᱷᱟᱨᱟ ᱵᱚᱱ ᱥᱤᱫᱟ᱾ ᱱᱚᱜᱼᱚ ᱱᱚᱰᱮ ᱠᱚᱢ ᱫᱷᱟᱨᱟ ᱢᱮᱱᱟᱜᱼᱟ ᱪᱟᱛᱚᱢ ᱟᱲᱟᱜ, ᱱᱚᱰᱮᱱᱟᱜ ᱫᱚ ᱞᱟᱹᱴᱩ ᱞᱟᱹᱴᱩ ᱧᱚᱜᱼᱟ᱾ ᱟᱨ ᱱᱚᱜᱼᱚ ᱱᱚᱝᱠᱟᱛᱮ ᱮᱥᱮᱫ ᱟᱠᱟᱫᱼᱟ ᱠᱚ, ᱱᱚᱛᱮ ᱦᱟᱹᱠᱩ ᱟᱞᱚ ᱠᱚ ᱟᱬᱜᱚᱱ ᱢᱟ, ᱵᱟᱠᱷᱟᱱ ᱠᱚ ᱫᱟᱹᱲ ᱪᱟᱵᱟᱭᱟ ᱡᱚᱛᱚ ᱫᱟᱜ ᱟᱸᱡᱮᱫᱚᱜ ᱛᱮᱫᱚ᱾ ᱫᱟᱜ ᱢᱟ ᱵᱟᱭ ᱟᱸᱡᱮᱫᱚᱜᱼᱟ, ᱛᱚ ᱠᱚᱢ ᱧᱚᱜ ᱛᱮ ᱱᱟᱦᱟᱜ ᱤᱱᱟᱹᱜ ᱛᱮᱠᱚ ᱫᱟᱹᱲ ᱪᱟᱵᱟᱭᱟ, ᱛᱚ ᱚᱱᱟ ᱠᱷᱟᱹᱛᱤᱨ ᱱᱟᱦᱟᱜ ᱠᱚ ᱮᱥᱮᱫ ᱟᱠᱟᱫᱼᱟ᱾ ᱱᱤᱛᱚᱝ ᱫᱚ ᱛᱟᱵᱚᱱ ᱱᱚᱜᱼᱚᱭ ᱨᱩᱣᱟᱹᱲ ᱠᱟᱹᱱᱟᱹᱧ ᱚᱲᱟᱜ ᱛᱮ᱾ ᱟᱨ ᱱᱚᱜᱼᱚᱭ ᱱᱤᱱᱟᱹᱜ ᱤᱧ ᱥᱤᱫ ᱟᱠᱟᱫᱼᱟ, ᱱᱚᱰᱮ ᱡᱚᱨᱤ ᱨᱤᱧ ᱥᱟᱢᱵᱟᱣ ᱟᱠᱟᱫᱼᱟ᱾ ᱛᱚ ᱟᱹᱰᱤ ᱰᱷᱮᱨ ᱫᱚ ᱵᱟᱝ ᱜᱮ, ᱡᱟᱹᱥᱛᱤ ᱰᱷᱮᱨᱮᱢ ᱤᱫᱤ ᱞᱮᱠᱷᱟᱱ ᱵᱟᱭ ᱥᱤᱵᱤᱞᱟ᱾ ᱛᱚ ᱚᱱᱟ ᱠᱷᱟᱹᱛᱤᱨ ᱱᱟᱦᱟᱜ ᱡᱚᱢ ᱦᱟᱭᱟᱜ ᱞᱮᱠᱟ ᱜᱮ ᱛᱟᱵᱚᱱᱤᱧ ᱤᱫᱤᱭᱮᱫᱼᱟ᱾ ᱟᱨ ᱱᱤᱛᱚᱝ ᱫᱚ ᱱᱚᱜᱼᱚᱭ ᱵᱟᱹᱫᱽ ᱵᱟᱹᱫᱽ ᱛᱮᱜᱮᱧ ᱛᱟᱲᱟᱢ ᱟᱠᱟᱫᱼᱟ᱾ ᱟᱨ ᱜᱚᱴᱟ ᱵᱟᱹᱫᱽ ᱯᱩᱨᱟᱹ ᱯᱩᱲᱤᱭᱟᱹ ᱜᱮᱭᱟ, ᱪᱮᱫ ᱦᱚᱸ ᱵᱟᱹᱱᱩᱜ ᱟᱹᱱᱤᱡ᱾ ᱴᱤᱥᱤ ᱠᱟᱹᱥᱟᱹᱨᱤ ᱠᱚ ᱪᱮᱫ ᱦᱚᱸ ᱜᱮ ᱵᱟᱹᱱᱩᱜ ᱟᱹᱱᱤᱡ᱾ ᱛᱚ ᱦᱩᱲᱩ ᱵᱚᱱ ᱨᱟᱠᱟᱵ ᱪᱟᱵᱟ ᱠᱮᱫ ᱠᱷᱟᱱ ᱡᱚᱛᱚᱣᱟᱜ ᱠᱟᱹᱢᱤ ᱛᱟᱵᱚᱱ ᱪᱟᱵᱟᱭᱮᱱᱟ᱾ ᱟᱨ ᱛᱚ ᱱᱤᱛᱚᱝ ᱥᱮᱴᱮᱨ ᱞᱮᱱ ᱜᱮᱵᱚᱱ ᱚᱲᱟᱜ ᱛᱮ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱛᱟᱵᱚᱱ ᱱᱚᱜᱼᱚ ᱱᱚᱝᱠᱟ ᱜᱮ ᱛᱟᱦᱮᱸ ᱠᱟᱱᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱯᱮ ᱱᱟᱦᱟᱜ᱾ ᱟᱨ ᱚᱠᱚᱭ ᱠᱚ ᱥᱤᱨᱜᱤᱴᱤ ᱟᱲᱟᱜ ᱠᱚ ᱛᱟᱵᱚᱱ, ᱪᱟᱛᱚᱢ ᱟᱲᱟᱜ ᱠᱚᱯᱮ ᱡᱚᱢ ᱵᱤᱰᱟᱹᱣ ᱠᱟᱜᱼᱟ, ᱛᱚ ᱠᱚᱢᱮᱱᱴ ᱠᱟᱛᱮ ᱵᱟᱰᱟᱭ ᱦᱚᱪᱚᱧ ᱯᱮ ᱛᱟᱵᱚ᱾ ᱟᱨ ᱚᱱᱟ ᱨᱮᱱᱟᱜ ᱥᱤᱵᱤᱞ ᱢᱟ ᱡᱚᱢ ᱟᱠᱟᱫ ᱠᱷᱟᱱ ᱵᱚᱱ ᱵᱟᱰᱟᱭ ᱟᱠᱟᱫ ᱜᱮᱭᱟ ᱵᱚᱱ᱾ ᱟᱨ ᱤᱧ ᱢᱟ ᱱᱟᱦᱟᱜ ᱛᱟᱵᱚᱱ ᱜᱟᱯᱟ ᱩᱛᱟᱹᱨᱤᱧ ᱩᱛᱩᱭᱟ᱾ ᱛᱚ ᱱᱤᱛᱚᱝ ᱥᱮᱴᱮᱨ ᱞᱮᱱ ᱜᱮᱵᱚᱱ ᱚᱲᱟᱜ ᱛᱮ ᱟᱨ ᱱᱚᱰᱮ ᱜᱮᱵᱚᱱ ᱢᱩᱪᱟᱹᱫ ᱠᱟᱜ ᱠᱟᱱᱟ᱾ ᱢᱩᱪᱟᱹᱫ ᱨᱮ ᱡᱚᱛᱚ ᱠᱚᱜᱮ ᱤᱧ ᱯᱟᱦᱴᱟ ᱥᱮᱱ ᱠᱷᱚᱱᱟᱜ ᱡᱚᱦᱟᱨ ᱜᱮ᱾